ᱱᱤᱛᱚᱜ ᱦᱤᱡᱩᱜ ᱠᱟᱱᱟ ᱠᱚᱴᱟ ᱥᱮᱱ ᱦᱟᱸᱜ᱾ ᱛᱮᱦᱮᱧ ᱪᱮᱫ ᱠᱚ ᱞᱟᱹᱭᱟ, 2024 ᱨᱮᱭᱟᱜ ᱯᱷᱟᱨᱥᱴ ᱵᱷᱤᱰᱤᱭᱳ ᱛᱮᱦᱮᱧ ᱤᱧ ᱵᱮᱱᱟᱣ ᱮᱫᱟ᱾ ᱛᱮᱦᱮᱧ ᱠᱟᱱᱟ 4 ᱛᱟᱹᱨᱤᱠᱷ, 4 ᱜᱮ ᱥᱮ? ᱛᱮᱦᱮᱧ ᱠᱟᱱᱟ 4 ᱛᱟᱹᱨᱤᱠᱷ ᱦᱟᱸᱜ᱾ ᱦᱮᱡ ᱠᱟᱱᱟᱞᱮ ᱢᱮᱪ ᱠᱷᱮᱞ ᱞᱟᱹᱜᱤᱫ ᱠᱨᱤᱠᱮᱴ ᱦᱟᱸᱜ, ᱟᱹᱰᱤ ᱫᱤᱱ ᱯᱚᱨᱮ᱾ ᱵᱮᱴ ᱨᱮ ᱠᱟᱱᱮᱠᱴᱚᱜᱼᱟ ᱥᱮ ᱵᱟᱝ, ᱠᱳᱭ ᱴᱷᱤᱠᱟᱱᱟ ᱵᱟᱹᱱᱩᱜ ᱟᱱᱟ ᱦᱟᱸᱜ᱾ ᱟᱨ ᱱᱩᱱᱟᱹᱜ ᱡᱚᱴᱟ ᱠᱟᱛᱮ ᱞᱮ ᱦᱮᱡ ᱠᱟᱱᱟ, ᱯᱞᱮᱭᱟᱨ ᱦᱚᱸ ᱵᱟᱞᱮ ᱦᱩᱭ ᱴᱷᱤᱠᱚᱜ ᱠᱟᱱᱟ ᱮᱠᱫᱚᱢ, ᱥᱮ ᱪᱮᱫ ᱞᱮᱠᱟ ᱵᱷᱤᱢ? ᱟᱨ ᱟᱞᱚᱢ ᱞᱟᱹᱭᱟ, ᱟᱞᱮ ᱫᱚ ᱡᱟᱣ ᱠᱷᱚᱱ ᱜᱮ ᱚᱱᱠᱟ ᱜᱮ᱾ ᱯᱷᱤᱨ ᱤᱧ ᱟᱨ ᱠᱮᱯᱴᱮᱱ ᱞᱤᱧ ᱟᱬᱜᱚᱱ ᱠᱟᱱᱟ ᱳᱯᱮᱱᱤᱝ ᱨᱮ ᱦᱟᱸᱜ, ᱛᱚ ᱧᱮᱞ ᱜᱮ ᱵᱮ, ᱟᱹᱰᱤ ᱫᱤᱱ ᱦᱩᱭᱱᱟ ᱠᱷᱮᱞ ᱜᱮ ᱵᱟᱝᱟ, ᱵᱟᱲᱟᱭ ᱯᱮ, ᱮᱠᱫᱚᱢ ᱜᱮ ᱵᱟᱝᱟ᱾ 8 ᱳᱵᱷᱟᱨ ᱨᱮ ᱟᱞᱮᱭᱟᱜ ᱥᱠᱳᱨ ᱦᱩᱭᱩᱜ ᱠᱟᱱ ᱛᱟᱞᱮᱭᱟ 92 ᱦᱟᱸᱜ ᱵᱷᱟᱹᱭ᱾ ᱤᱧ ᱯᱮᱦᱞᱟ ᱵᱚᱞ ᱨᱮᱜᱮ ᱨᱟᱱ ᱟᱣᱩᱴ, ᱯᱩᱨᱟᱹ ᱡᱤᱨᱳ ᱨᱮ, ᱱᱚᱱ ᱥᱴᱨᱟᱭᱤᱠ ᱨᱮᱧ ᱛᱟᱦᱮᱸ ᱠᱟᱱᱟ, ᱢᱤᱫᱴᱟᱝ ᱵᱚᱞ ᱦᱚᱸ ᱵᱟᱹᱧ ᱠᱷᱮᱞ ᱫᱟᱲᱮᱭᱟᱫᱟ᱾ ᱛᱚ ᱯᱷᱤᱨ ᱧᱮᱞ ᱜᱮ ᱥᱮᱠᱮᱱᱰ ᱤᱱᱤᱝ ᱨᱮ ᱪᱮᱫ ᱪᱤᱠᱟᱹᱜ ᱠᱟᱱ ᱛᱟᱞᱮᱭᱟ ᱦᱟᱸᱜ᱾ ᱜᱚᱝᱠᱮ, ᱟᱹᱰᱤ ᱞᱚᱜᱚᱱ ᱵᱤᱱ ᱥᱮᱴᱮᱨ ᱮᱱᱟ, ᱠᱷᱮᱞ ᱦᱚᱸ ᱟᱹᱣᱨᱤ ᱥᱴᱟᱨᱴᱚᱜᱼᱟ᱾ ᱟᱫᱚ ᱠᱟᱹᱴᱤᱡ ᱪᱩᱞᱩᱝ ᱯᱤᱪ ᱠᱚ ᱧᱮᱞ ᱦᱩᱭᱩᱜᱼᱟ ᱥᱮ, ᱯᱤᱪ ᱠᱚ, ᱣᱤᱠᱮᱴ ᱠᱚ᱾ ᱦᱳᱭ, ᱦᱳᱭ, ᱪᱚ, ᱪᱚ, ᱪᱚ᱾ ᱥᱟᱨᱵᱷᱮ ᱦᱩᱭᱩᱜᱼᱟ, ᱪᱚ ᱥᱮ ᱵᱚᱱ ᱧᱮᱞᱟ᱾ ᱥᱮᱠᱮᱱᱰ ᱢᱮᱪ ᱦᱩᱭᱩᱜ ᱠᱟᱱᱟ ᱦᱟᱸᱜ᱾ ᱥᱮᱠᱮᱱᱰ ᱢᱮᱪ ᱨᱮ ᱯᱩᱨᱟᱹ 1 ᱵᱚᱞ 1 ᱨᱟᱱ ᱫᱚᱨᱠᱟᱨᱚᱜ ᱠᱟᱱ ᱛᱟᱞᱮᱭᱟ ᱦᱟᱸᱜ᱾ ᱯᱷᱟᱨᱥᱴ ᱢᱮᱪ ᱫᱚᱞᱮ ᱦᱟᱨᱟᱣ ᱠᱟᱱᱟ᱾ ᱛᱚ ᱧᱮᱞ ᱜᱮ᱾ ᱫᱷᱟᱱᱤ, ᱫᱟᱹᱲ ᱢᱮ, ᱫᱟᱹᱲ ᱢᱮ ᱠᱚᱲᱟ᱾ ᱟᱣᱩᱴ ᱮᱱᱟᱭ᱾ ᱱᱩᱱᱟᱹᱜ ᱯᱷᱟᱞᱛᱩ ᱠᱷᱮᱞ ᱵᱷᱟᱹᱭ ᱦᱚᱸ᱾ ᱟᱹᱞᱤᱧ ᱞᱤᱧ ᱛᱟᱦᱮᱸ ᱠᱟᱱ ᱛᱟᱦᱮᱱᱟ ᱛᱚ ᱵᱷᱟᱹᱭ ᱜᱮ ᱥᱠᱳᱨ ᱛᱟᱦᱮᱸ ᱠᱟᱱ ᱛᱟᱦᱮᱱᱟ 3 ᱵᱚᱞ ᱨᱮ 1 ᱨᱟᱱ᱾ ᱚᱱᱠᱟ ᱚᱱᱠᱟ ᱠᱟᱛᱮ ᱥᱮ ᱯᱩᱨᱟᱹ ᱵᱷᱟᱹᱭ 3 ᱵᱚᱞ ᱨᱮ 1 ᱨᱟᱱ ᱦᱚᱸ ᱵᱟᱭ ᱵᱮᱱᱟᱣ ᱞᱮᱱᱟ, ᱯᱩᱨᱟᱹ ᱢᱮᱪ ᱴᱟᱭ ᱩᱛᱟᱹᱨ ᱮᱱᱟ᱾ ᱵᱚᱦᱚᱛ ᱮᱠᱫᱚᱢ ᱵᱟᱠᱣᱟᱥ ᱣᱟᱞᱟ ᱠᱷᱮᱞ ᱦᱩᱭᱱᱟ᱾ ᱱᱩᱱᱤ ᱠᱚᱲᱟ ᱫᱚ, ᱱᱩᱱᱤ ᱠᱚᱲᱟ᱾ ᱳ ᱦᱤᱨᱳᱭᱤᱱ, ᱪᱮᱫ ᱪᱤᱠᱟᱹ ᱠᱟᱱᱟ ᱯᱮ? ᱢᱟᱱᱟ ᱨᱟᱜ ᱠᱟᱱᱟᱭ᱾ ᱢᱟᱫᱟᱜ ᱠᱟᱱ ᱫᱚ᱾ ᱢᱟᱫᱟᱜ ᱠᱟᱱᱟᱭ? ᱮ ᱦᱮ, ᱟᱨ ᱦᱟᱱᱤ, ᱦᱟᱱᱤ, ᱤᱭᱟᱹ ᱱᱤᱥᱟ ᱫᱚ? ᱳᱭ! ᱳᱭ, ᱥᱮᱞᱤᱵᱨᱤᱴᱤ ᱦᱚᱲ᱾ ᱮᱱᱟ, ᱮᱭ! ᱳᱭ! ᱵᱟᱯ ᱨᱮ᱾ ᱠᱨᱤᱠᱮᱴ ᱠᱷᱮᱞ ᱠᱷᱚᱱ ᱫᱚ ᱦᱮᱡ ᱠᱟᱛᱮ ᱥᱚᱡᱷᱮ ᱦᱤᱡᱩᱜ ᱠᱟᱱᱟ ᱢᱟᱢᱚ ᱚᱲᱟᱜ᱾ ᱪᱤᱠᱟᱹᱛᱮ ᱢᱟᱢᱚ ᱚᱲᱟᱜ ᱱᱚᱣᱟᱴᱟᱜ ᱯᱟᱦᱴᱟ ᱨᱮᱜᱮ ᱧᱟᱢᱚᱜᱼᱟ ᱥᱮ ᱦᱟᱸᱜ, ᱛᱚ ᱯᱷᱤᱨ ᱤᱧ ᱢᱚᱱᱮᱭᱟ ᱵᱚᱞᱚ ᱛᱚᱨᱟᱜ ᱟᱹᱧ᱾ ᱫᱩ ᱫᱟᱜ ᱟᱹᱜᱩᱧ ᱛᱟᱞᱟᱝ ᱢᱮ, ᱧᱩᱭᱟᱹᱧ ᱫᱩ᱾ ᱤᱧ ᱠᱚ ᱥᱟᱞᱟ ᱜᱷᱟᱹᱲᱤᱡ᱾ ᱡᱟᱦᱟᱸᱭ ᱠᱚᱨᱮᱱ ᱠᱩᱲᱤ ᱜᱤᱫᱽᱨᱟᱹ ᱢᱮᱱᱟᱜ ᱠᱚᱣᱟ ᱥᱮ, ᱜᱤᱫᱽᱨᱟᱹ ᱠᱷᱚᱱ ᱠᱟᱹᱢᱤ ᱦᱚᱪᱚ ᱠᱚᱯᱮ, ᱵᱟᱠᱷᱟᱱ ᱫᱚ ᱱᱚᱝᱠᱟ ᱯᱟᱹᱲᱣᱟᱹᱜ ᱟᱠᱚ᱾ ᱪᱟᱞᱟᱣᱮᱱ ᱜᱮᱭᱟ ᱱᱤᱥᱟ ᱫᱚ ᱫᱟᱜ ᱟᱹᱜᱩ᱾ ᱥᱟᱠᱨᱟᱛ ᱥᱮᱴᱮᱨᱚᱜ ᱠᱟᱱᱟ᱾ ᱯᱷᱚᱴᱠᱟ ᱠᱚᱢ ᱠᱤᱨᱤᱧᱟ ᱥᱮ ᱵᱟᱝ ᱵᱟᱵᱟ? ᱛᱟᱣ ᱯᱷᱚᱴᱠᱟ ᱠᱚ᱾ ᱫᱮ, ᱫᱮ, ᱞᱚᱜᱚᱱ ᱫᱟᱜ ᱟᱹᱜᱩᱭ ᱢᱮ᱾ ᱟᱡ ᱦᱚᱸ ᱧᱩ ᱠᱮᱭᱟ, ᱤᱧ ᱦᱚᱸ ᱮᱢᱟᱫᱤᱧᱟ᱾ ᱪᱮᱫ ᱠᱚ ᱞᱟᱹᱭᱟ, ᱱᱤᱥᱟ ᱤᱴᱷᱟᱹ ᱫᱚ ᱧᱩᱭ ᱜᱮᱭᱟ᱾ ᱱᱚᱛᱮ ᱨᱮ ᱵᱩᱲᱦᱤ, ᱪᱮᱫ ᱠᱚᱢ ᱪᱤᱠᱟᱹ ᱵᱟᱲᱟᱭᱮᱫᱟ? ᱟᱹᱣᱨᱤᱢ ᱯᱩᱨᱟᱹᱣ ᱜᱮᱭᱟ? ᱵᱟᱝ ᱯᱩᱨᱟᱹᱜᱼᱟ, ᱤᱱᱠᱟᱹ ᱛᱮᱜᱮ ᱞᱮ ᱥᱟᱢᱵᱟᱣ ᱟᱠᱟᱫᱟ ᱞᱚᱴᱟ ᱱᱚᱰᱮ᱾ ᱚ, ᱪᱮᱞᱮ ᱦᱟᱲᱟᱢ? ᱪᱷᱩᱴᱠᱤ ᱞᱟᱝ ᱟᱹᱜᱩ ᱢᱟᱥᱮ ᱪᱮᱫ ᱞᱮᱠᱟ? ᱦᱳᱭᱟ, ᱦᱳᱭᱟ᱾ ᱦᱮᱸ? ᱦᱳᱭᱟ᱾ ᱱᱩᱭ ᱵᱩᱲᱦᱤ ᱵᱟᱭ ᱠᱟᱹᱢᱤ ᱫᱟᱲᱮᱭᱟᱜ ᱠᱟᱱᱟ᱾ ᱵᱟᱭ ᱠᱟᱹᱢᱤ ᱫᱟᱲᱮᱭᱟᱜ ᱠᱟᱱᱟ, ᱱᱮᱛᱟᱨ ᱪᱷᱩᱴᱠᱤ ᱫᱚᱨᱠᱟᱨ ᱜᱮ᱾ ᱫᱚᱨᱠᱟᱨ ᱜᱮ ᱥᱮ? ᱩᱱᱤ ᱵᱷᱟᱞᱩ ᱦᱚᱸ ᱧᱮᱞ ᱢᱮ, ᱨᱟᱹᱥᱠᱟᱹ ᱛᱮ ᱦᱮᱡ ᱜᱚᱫ ᱮᱱᱟᱭ᱾ ᱟᱨ ᱢᱤᱫᱴᱟᱝ ᱦᱤᱡᱩᱜ ᱟᱭ ᱦᱟᱸᱜ ᱚᱲᱟᱜ ᱦᱚᱲ᱾ ᱮ ᱵᱷᱟᱞᱩ, ᱞᱟᱹᱰᱩ ᱵᱟᱹᱱᱩᱜᱼᱟ ᱵᱷᱟᱹᱭ, ᱞᱟᱹᱰᱩ ᱵᱟᱹᱱᱩᱜᱼᱟ᱾ ᱧᱩ ᱠᱟᱢ ᱱᱚᱣᱟ? ᱢᱟᱢᱤ, ᱜᱟᱯᱟ ᱯᱮᱲᱟ ᱠᱚ ᱦᱤᱡᱩᱜ ᱠᱟᱱᱟ ᱦᱟᱸᱜ᱾ ᱮᱭ ᱛᱟᱱᱤᱥᱟ, ᱟᱢ ᱧᱮᱞ ᱜᱟᱯᱟ ᱠᱚ ᱦᱤᱡᱩᱜ ᱠᱟᱱᱟ᱾ ᱮ ᱦᱮ, ᱩᱱᱤ ᱢᱟ ᱞᱩᱦᱩᱠ ᱜᱚᱫ ᱠᱮᱜᱼᱟᱭ᱾ ᱱᱟᱛᱮ, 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 ᱱᱟᱛᱮ ᱠᱚᱭᱚᱜ ᱠᱟᱛᱮ ᱢᱟᱥᱮ ᱞᱩᱦᱩᱠ ᱢᱮ, ᱞᱩᱦᱩᱠ ᱢᱮ, ᱞᱩᱦᱩᱠ ᱢᱮ᱾ ᱞᱩᱦᱩᱠ ᱢᱮ᱾ ᱦᱮᱸᱫᱮᱭᱟ ᱵᱤᱱ ᱯᱟᱞᱮ, ᱦᱮᱸᱫᱮᱭᱟ ᱵᱤᱱ᱾ ᱛᱮᱦᱮᱧ ᱟᱹᱰᱤ ᱜᱮ ᱠᱷᱟᱥ ᱦᱚᱲ ᱠᱚ ᱯᱷᱳᱱ ᱞᱮᱫᱼᱟ, ᱵᱟᱲᱟᱭᱟᱢ? ᱟᱢᱟᱜ ᱵᱷᱤᱰᱤᱭᱳ ᱱᱩᱱᱟᱹᱜ ᱦᱚᱲ ᱠᱚ ᱧᱮᱞᱟ ᱥᱮ, ᱟᱵᱚ ᱥᱟᱱᱛᱟᱞᱤ ᱡᱟᱦᱟᱸ ᱯᱷᱤᱞᱢ ᱠᱚᱠᱚ ᱵᱮᱱᱟᱣᱟ ᱥᱮ, ᱢᱤᱫᱴᱟᱝ ᱦᱤᱨᱳ ᱯᱷᱳᱱ ᱞᱮᱫ ᱛᱟᱦᱮᱱᱟ, ᱵᱟᱲᱟᱭᱟᱢ? ᱟᱢ ᱥᱟᱶᱛᱮ ᱧᱟᱯᱟᱢ ᱥᱟᱱᱟᱭᱮᱫ ᱠᱚᱣᱟ᱾ ᱦᱤᱡᱩᱜ ᱟᱠᱚ᱾ ᱦᱳᱭ, ᱦᱤᱡᱩᱜ ᱟᱠᱚ ᱦᱟᱸᱜ᱾ ᱟᱫᱚ ᱜᱟᱯᱟ ᱯᱷᱳᱱ ᱟᱠᱚ, ᱤᱱᱟᱹ ᱯᱚᱨᱮ ᱠᱚ ᱦᱤᱡᱩᱜᱼᱟ ᱦᱟᱸᱜ᱾ ᱟᱫᱚ ᱞᱟᱹᱭ ᱟᱹᱢᱟᱹᱧ ᱦᱟᱸᱜ, ᱦᱳᱭ᱾ ᱦᱮᱸ᱾ ᱨᱟᱹᱥᱠᱟᱹ ᱢᱮᱱᱟᱜ ᱢᱮᱭᱟ ᱥᱮ ᱵᱟᱝᱜᱮ? ᱦᱮᱸ᱾ ᱛᱤᱱᱟᱹᱜ? ᱥᱚᱠᱛᱚ᱾ ᱥᱚᱠᱛᱚ? ᱦᱮᱸ᱾ ᱱᱟ, ᱟᱹᱰᱤ ᱜᱟᱱ ᱯᱷᱤᱞᱢ ᱠᱚᱨᱟᱣ ᱠᱟᱜᱼᱟᱭ ᱟᱨ ᱟᱹᱰᱤ ᱜᱟᱱ ᱮᱞᱵᱟᱢ ᱠᱚᱦᱚᱸ᱾ ᱦᱮᱸ᱾ ᱵᱷᱤᱰᱤᱭᱳ ᱫᱮᱠᱷᱟᱣ ᱟᱢᱟᱹᱧ ᱩᱱᱤᱭᱟᱜ ᱦᱟᱸᱜ᱾ ᱵᱩᱡᱷᱟᱹᱣ ᱠᱮᱜᱼᱟᱢ ᱥᱮ ᱵᱟᱝᱜᱮ? ᱦᱮᱸ᱾ ᱛᱮᱦᱮᱧ ᱢᱤᱫ ᱦᱚᱲᱮ ᱯᱷᱳᱱ ᱞᱮᱫ ᱛᱟᱦᱮᱱᱟ᱾ ᱱᱤᱛᱚᱜ ᱫᱚ ᱧᱩᱛᱩᱢ ᱵᱟᱹᱧ ᱞᱟᱹᱭᱟ ᱦᱟᱸᱜ, ᱜᱟᱯᱟ ᱧᱮᱞ ᱛᱟᱵᱚᱱ ᱯᱮ ᱦᱟᱸᱜ, ᱡᱩᱫᱤ ᱠᱚ ᱦᱤᱡᱩᱜ ᱠᱟᱱᱟ ᱦᱟᱸᱜ, ᱚᱱᱠᱟ ᱠᱚ ᱯᱷᱳᱱ ᱞᱮᱜᱼᱟ ᱠᱤ ᱵᱳᱠᱟᱨᱳ ᱯᱟᱦᱴᱟ ᱨᱮᱱ ᱠᱟᱱᱟ ᱠᱚ ᱦᱟᱸᱜ, ᱚᱱᱟ ᱫᱚᱧ ᱞᱟᱹᱭ ᱟᱯᱮ ᱠᱟᱱᱟ, ᱛᱚᱯᱮ ᱴᱷᱤᱠᱟᱹ ᱫᱟᱲᱮᱭᱟᱜᱼᱟ᱾ ᱟᱹᱰᱤ ᱜᱟᱱ ᱯᱷᱤᱞᱢ ᱠᱚᱦᱚᱸ ᱟᱹᱰᱤ ᱜᱟᱱ ᱵᱮᱱᱟᱣ ᱟᱠᱟᱱᱟᱭ, ᱵᱮᱱᱟᱣ ᱟᱠᱟᱫᱟᱭ, ᱮᱞᱵᱟᱢ ᱢᱟ ᱵᱷᱟᱹᱭ ᱟᱱᱜᱤᱱᱟᱹᱛ, ᱢᱚᱛᱞᱚᱵ ᱟᱵᱚ ᱥᱟᱱᱛᱟᱞᱤ ᱤᱱᱰᱟᱥᱴᱨᱤ ᱨᱮᱱ ᱟᱹᱰᱤ ᱜᱮ, ᱟᱹᱰᱤ ᱜᱮ ᱯᱷᱮᱢᱟᱥ ᱦᱤᱨᱳ ᱠᱟᱱᱟᱭ ᱦᱟᱸᱜ᱾ ᱯᱷᱳᱱ ᱞᱮᱫᱼᱟ ᱠᱚ ᱠᱤ ᱦᱤᱡᱩᱜ ᱟᱞᱮ ᱧᱟᱯᱟᱢ ᱱᱤᱥᱟ ᱥᱟᱶᱛᱮ ᱦᱟᱸᱜ᱾ ᱛᱚ ᱞᱟᱹᱭᱟᱹᱧ ᱴᱷᱤᱠ ᱜᱮᱭᱟ, ᱛᱚ ᱯᱷᱤᱨ ᱛᱚ ᱜᱟᱯᱟ ᱚᱱᱠᱟ ᱠᱚ ᱯᱷᱳᱱᱟ ᱦᱟᱸᱜ, ᱟᱨ ᱤᱱᱟᱹ ᱯᱚᱨᱮ ᱠᱚ ᱦᱤᱡᱩᱜᱼᱟ ᱦᱟᱸᱜ᱾ ᱛᱚ ᱯᱷᱤᱨ ᱜᱟᱯᱟ ᱧᱮᱞ ᱜᱮ ᱛᱤᱨᱮᱠᱚ ᱯᱷᱳᱱ ᱮᱫᱟ ᱦᱟᱸᱜ᱾ ᱡᱩᱫᱤ ᱠᱚ ᱦᱤᱡᱩᱜ ᱠᱷᱟᱱ ᱫᱚ ᱦᱟᱸᱜ, ᱦᱤᱡᱩᱜ ᱠᱟᱱ ᱵᱞᱚᱜ ᱨᱮᱯᱮ ᱴᱷᱤᱠᱟᱹ ᱧᱟᱢ ᱜᱮᱭᱟ, ᱟᱨ ᱵᱟᱠᱷᱟᱱ ᱫᱚ ᱦᱟᱸᱜ ᱛᱤᱥ ᱠᱚ ᱦᱤᱡᱩᱜᱼᱟ ᱩᱱᱜᱤᱧ ᱫᱮᱠᱷᱟᱣ ᱟᱯᱮᱭᱟ ᱦᱟᱸᱜ᱾ ᱪᱮᱫ ᱮᱢ ᱵᱮᱱᱟᱣ ᱠᱚᱣᱟ ᱡᱩᱫᱤ ᱠᱚ ᱦᱤᱡᱩᱜ ᱠᱷᱟᱱ ᱫᱚ ᱩᱱᱟᱹᱜ ᱥᱟᱺᱜᱤᱧ ᱠᱷᱚᱱ ᱯᱮᱲᱟ ᱠᱚ? ᱦᱮᱸ? ᱪᱮᱫ ᱮᱢ ᱮᱢᱟ ᱠᱚᱣᱟ? ᱪᱟ᱾ ᱦᱮᱸ? ᱪᱟᱭ ᱮᱢᱟ᱾ ᱪᱟᱭ ᱮᱢᱟ ᱠᱚᱣᱟ᱾ ᱚ, ᱴᱷᱤᱠ, ᱴᱷᱤᱠ, ᱪᱟᱭ᱾ ᱳᱭ, ᱛᱟᱱᱤᱥᱟ, ᱟᱢ ᱫᱚ ᱪᱮᱫ ᱮᱢᱟ ᱠᱚᱣᱟᱢ? ᱦᱮᱸ? ᱪᱟᱭ᱾ ᱪᱟᱭ ᱜᱮ᱾ ᱱᱩᱭ ᱦᱚᱸ ᱪᱟᱭ ᱜᱮ ᱮᱢᱟ ᱠᱚᱣᱟᱭ᱾ ᱱᱤᱥᱟ ᱰᱨᱚᱭᱤᱝ ᱧᱮᱞ ᱛᱟᱯᱮ᱾ ᱢᱟᱥᱮ, ᱢᱟᱥᱮ, ᱢᱟᱥᱮ᱾ ᱮ, ᱪᱤᱞᱤ ᱵᱮᱱᱟᱣ ᱠᱟᱫᱮᱭᱟᱢ? ᱦᱚᱲᱟᱜ ᱤᱞ ᱩᱰᱩᱠ ᱟᱠᱟᱱ ᱛᱟᱭᱟ, ᱯᱟᱹᱨᱤ᱾ ᱳ ᱦᱳ᱾ ᱵᱮᱥ ᱴᱷᱤᱠ, ᱵᱟᱭ ᱵᱟᱭ ᱢᱟ᱾ ᱵᱟᱥ, ᱵᱟᱥ᱾ ᱯᱟᱹᱴᱤ ᱟᱹᱪᱩᱨᱚᱜ ᱠᱟᱱᱟ ᱵᱤᱧ ᱞᱮᱠᱟ᱾ ᱱᱤᱥᱟ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱛᱤᱥ ᱥᱮᱬᱟ ᱫᱚ ᱥᱮᱬᱟᱭᱟᱢ? ᱞᱟᱹᱭ ᱢᱮ ᱵᱟᱭ ᱵᱟᱭ᱾ ᱱᱚᱝᱠᱟᱭ ᱢᱮ, ᱱᱚᱝᱠᱟᱭ ᱢᱮ᱾ ᱵᱟᱭ ᱵᱟᱭ, ᱵᱟᱭ ᱵᱟᱭ᱾ ᱦᱳᱭ, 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 ᱱᱤᱛᱚᱜ ᱫᱚ ᱵᱟᱭ ᱵᱟᱭ᱾ ᱚᱲᱟᱜ ᱥᱮᱴᱮᱨ ᱦᱩᱭᱱᱟ᱾ ᱚᱲᱟᱜ ᱥᱮᱴᱮᱨ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱢᱤᱫ ᱜᱷᱟᱹᱲᱤᱡ ᱪᱟᱞᱟᱜ ᱞᱟᱹᱜᱤᱫ ᱵᱮᱦᱨᱟᱜᱚᱲᱟ, ᱠᱟᱹᱡ ᱢᱮᱰᱤᱥᱤᱱ ᱦᱟᱛᱟᱣ ᱟᱹᱜᱩᱭᱟ ᱵᱩᱰᱷᱤ ᱞᱟᱹᱜᱤᱫ ᱛᱮ ᱦᱟᱸᱜ, ᱵᱚᱞᱮ 2-3 ᱫᱤᱱ ᱦᱩᱭᱱᱟ ᱜᱮᱯ ᱧᱚᱜ ᱠᱟᱱ ᱛᱟᱭᱟ᱾ ᱟᱨ ᱱᱚᱣᱟ ᱢᱟᱜ ᱢᱚᱬᱮ ᱛᱟᱦᱮᱸ ᱠᱟᱱ ᱛᱟᱦᱮᱱᱟ ᱥᱮ, ᱛᱚ ᱚᱱᱟ ᱠᱷᱟᱹᱛᱤᱨ ᱛᱮ ᱮᱠᱫᱚᱢ ᱪᱟᱞᱟᱣ ᱵᱟᱭ ᱜᱟᱱ ᱞᱮᱱᱟ᱾ ᱟᱨ ᱩᱱᱤ ᱛᱮᱦᱮᱧ ᱜᱩᱨᱩᱵᱟᱨ ᱦᱤᱞᱳᱜ ᱜᱮ ᱫᱩᱲᱩᱵᱟᱭ, ᱜᱩᱨᱩᱵᱟᱨ ᱟᱨ ᱥᱟᱭᱮᱫ ᱥᱮ ᱢᱚᱝᱜᱚᱞᱵᱟᱨ ᱦᱟᱸᱜ᱾ ᱛᱚ ᱯᱷᱤᱨ ᱛᱮᱦᱮᱧ ᱪᱟᱞᱟᱜ ᱦᱩᱭᱩᱜ ᱞᱟᱹᱜᱤᱫ, ᱨᱟᱱ ᱠᱚᱫᱚ ᱦᱟᱛᱟᱣ ᱠᱟᱱᱟ, ᱠᱷᱟᱹᱞᱤ ᱪᱟᱞᱟᱣ ᱠᱟᱛᱮ ᱟᱹᱜᱩ ᱦᱩᱭᱩᱜᱼᱟ᱾ ᱛᱚᱵᱮ ᱱᱚᱣᱟᱴᱟᱜ ᱜᱟᱹᱰᱤ ᱨᱮ ᱥᱩᱱᱩᱢ ᱠᱚ ᱢᱮᱱᱟᱜᱼᱟ ᱥᱮ ᱵᱟᱝ, ᱚᱱᱟ ᱠᱚᱱᱯᱷᱤᱭᱩᱡᱽ ᱜᱮ ᱴᱷᱤᱠ ᱵᱷᱟᱭ᱾ ᱞᱟᱲᱟᱜ ᱠᱟᱱ ᱜᱮᱭᱟ᱾ ᱢᱚᱛᱞᱚᱵ ᱱᱚᱣᱟ ᱜᱟᱹᱰᱤ ᱨᱮᱭᱟᱜ ᱯᱞᱟᱥ ᱯᱚᱭᱮᱱᱴ ᱚᱱᱟ ᱢᱮᱱᱟᱜᱼᱟ ᱠᱤ ᱡᱩᱫᱤ ᱪᱟᱵᱟ ᱦᱚᱸ ᱪᱟᱵᱟᱜᱼᱟ ᱥᱮ, ᱚᱱ ᱠᱟᱛᱮ ᱦᱚᱸ ᱢᱚᱛᱞᱚᱵ 1.5 ᱠᱤᱞᱳᱢᱤᱴᱟᱨ ᱜᱟᱱ ᱫᱚ ᱪᱟᱞᱟᱣ ᱜᱚᱫᱚᱜ ᱜᱮᱭᱟ᱾ ᱟᱨ ᱱᱮᱛᱟᱨᱟᱜ ᱜᱟᱹᱰᱤ ᱨᱮ ᱡᱩᱫᱤ ᱪᱟᱵᱟ ᱩᱛᱟᱹᱨ ᱮᱱᱟ ᱵᱷᱟᱭ, ᱯᱩᱨᱟᱹ ᱤᱧᱡᱤᱱ ᱜᱮ ᱥᱤᱡ ᱩᱛᱟᱹᱨᱚᱜ ᱠᱟᱱᱟ᱾ ᱛᱚ ᱴᱷᱤᱠ ᱜᱮᱭᱟ, ᱥᱮᱴᱮᱨᱚᱜ ᱜᱮᱭᱟ ᱯᱟᱞᱮ ᱪᱚ ᱯᱮᱴᱨᱳᱞ ᱯᱟᱢᱯ ᱫᱷᱟᱹᱨᱤᱡ ᱫᱚ᱾ ᱛᱤᱥ ᱠᱷᱚᱱ ᱫᱩᱞ ᱠᱟᱱᱟ ᱞᱟᱥᱴ ᱤᱧ ᱦᱚᱸ ᱵᱟᱹᱧ ᱴᱷᱤᱠᱟᱹᱭᱮᱫᱟ᱾ ᱛᱮᱦᱮᱧ ᱢᱚᱴᱟᱢᱩᱴᱤ 50-60 ᱴᱟᱠᱟ ᱨᱮᱭᱟᱜ ᱫᱩᱞ ᱢᱟ, 100 ᱴᱟᱠᱟ ᱨᱮᱭᱟᱜ ᱜᱟᱱ ᱫᱩᱞ ᱦᱩᱭᱩᱜᱼᱟ, ᱱᱚᱣᱟ ᱜᱮ 3-4 ᱫᱤᱱ ᱪᱟᱞᱟᱜᱼᱟ ᱟᱨᱟᱢ ᱛᱮ᱾ ᱪᱚᱞᱚ, ᱥᱟᱱᱟᱢ ᱠᱟᱱᱟ ᱮᱠᱫᱚᱢ᱾ ᱦᱟᱲᱟᱢ ᱜᱟᱹᱰᱤ ᱫᱟᱲᱮᱭᱮᱱ ᱛᱟᱹᱞᱤᱧᱟ᱾ ᱩᱱᱟᱹᱜ ᱥᱟᱺᱜᱤᱧ ᱞᱤᱧ ᱦᱮᱡ ᱮᱱᱟ, ᱯᱮᱴᱨᱳᱞ ᱯᱟᱢᱯ ᱨᱮᱭᱟᱜ ᱡᱚᱨᱩᱨᱟᱛ ᱮᱠᱫᱚᱢ 150 ᱴᱟᱠᱟ ᱨᱮᱞᱤᱧ ᱫᱩᱞ ᱟᱠᱟᱫᱟ᱾ ᱱᱚᱣᱟ ᱛᱤᱱᱟᱹᱜ ᱫᱤᱱ ᱪᱟᱞᱟᱜ ᱛᱟᱞᱟᱝᱟ? ᱮᱠ ᱥᱚᱯᱛᱟ ᱪᱟᱞᱟᱜᱼᱟ ᱭᱟ? ᱵᱟᱹᱲᱛᱤ ᱜᱮ᱾ ᱥᱮᱴᱮᱨ ᱦᱩᱭ ᱠᱟᱱᱟ ᱵᱮᱦᱨᱟᱜᱚᱲᱟ᱾ ᱱᱚᱣᱟ ᱢᱤᱫᱴᱟᱝ ᱵᱳᱨᱰ ᱮ ᱵᱟᱹᱜᱤ ᱦᱚᱴᱚ ᱟᱠᱟᱫ ᱵᱚᱭᱦᱟ ᱟᱨ ᱟᱡᱟᱜ ᱟᱭᱰᱮᱱᱴᱤ ᱠᱟᱨᱰ ᱦᱟᱸᱜ᱾ ᱛᱚᱵᱮ ᱚᱱᱟ ᱢᱤᱫᱴᱟᱝ ᱱᱩᱭ ᱵᱮᱴᱟ ᱦᱚᱲ ᱮᱢᱟᱭ ᱦᱩᱭᱩᱜᱼᱟ, ᱩᱱᱤ ᱤᱫᱤ ᱦᱚᱴᱚ ᱠᱟᱜᱼᱟᱭ, ᱟᱡ ᱨᱩᱢᱢᱮᱴ ᱠᱟᱱᱟᱭ ᱦᱟᱸᱜ, ᱛᱚᱵᱮ ᱩᱱᱤ ᱤᱫᱤ ᱛᱚᱨᱟᱭᱟ ᱦᱟᱸᱜ᱾ आजा, आजा, आजा। क्या बात है, हीरो लग रहा है। हाँ, हीरो लग रहा है। ले। कौन जाना है क्या? हाँ, कब जा रहा है? ये आइडेंटिटी कार्ड। संडे को। संडे को जाएगा ना, बस। शाम को। क्या बात है, दो दो को लेके घूम रहा है। अमीर इंसान है, अमीर। अरे, ये चेक कर रहा था ना, है ना? ᱟᱪᱪᱷᱟ᱾ वो चेक। ᱛᱚ ᱡᱟᱦᱟᱸᱭ ᱵᱚᱭᱦᱟ ᱠᱚᱲᱟ ᱨᱟᱱᱮ ᱦᱟᱛᱟᱣ ᱠᱟᱜ, ᱩᱱᱤ ᱱᱚᱰᱮ ᱵᱟᱹᱱᱩᱜ ᱮᱭᱟ ᱚᱲᱟᱜ ᱨᱮ, ᱛᱚ ᱯᱷᱤᱨ ᱟᱹᱞᱤᱧ ᱪᱟᱞᱟᱜ ᱠᱟᱱᱟ ᱠᱟᱥᱛᱩᱨᱵᱟ ᱥᱟᱭᱤᱰ, ᱩᱱᱤ ᱵᱚᱞ ᱮ ᱠᱷᱮᱞ ᱮᱫᱟ ᱚᱱᱛᱮ ᱨᱮ᱾ ᱟᱨ ᱠᱟᱹᱢᱤ ᱠᱚᱫᱚ ᱵᱟᱹᱱᱩᱜ ᱟᱱᱟ ᱯᱷᱤᱞᱦᱟᱞ ᱫᱚ ᱦᱟᱸᱜ, ᱠᱷᱟᱹᱞᱤ ᱱᱤᱭᱟᱹ ᱢᱤᱫᱴᱟᱝ ᱠᱟᱹᱢᱤ ᱢᱮᱱᱟᱜᱼᱟ ᱦᱟᱸᱜ, ᱨᱟᱱ ᱟᱹᱜᱩ ᱨᱮᱭᱟᱜ ᱜᱮ᱾ ᱥᱮᱴᱮᱨ ᱱᱟᱞᱤᱧ ᱜᱨᱟᱣᱩᱱᱰ ᱦᱟᱸᱜ, ᱵᱮᱥ ᱥᱩᱨ ᱨᱮᱜᱮ ᱧᱮᱞ ᱟᱯᱮ ᱠᱟᱥᱛᱩᱨᱵᱟ ᱥᱠᱩᱞ ᱢᱮᱱᱟᱜᱼᱟ, ᱠᱟᱥᱛᱩᱨᱵᱟ ᱥᱠᱩᱞ ᱢᱮᱱᱟᱜᱼᱟ᱾ ᱟᱹᱞᱤᱧ ᱞᱤᱧ ᱴᱷᱤᱠᱟᱹᱭᱟ ᱪᱮᱫ ᱠᱷᱟᱹᱛᱤᱨ ᱱᱚᱰᱮ ᱯᱮ ᱦᱤᱡᱩᱜᱼᱟ ᱠᱷᱮᱞ᱾ ᱦᱮᱸ, ᱪᱮᱫ ᱞᱮᱠᱟᱢ ᱛᱷᱤᱭᱟ ᱢᱟᱥᱮ? ᱪᱮᱫ ᱞᱮᱠᱟ ᱯᱨᱳ ᱯᱞᱮᱭᱟᱨ ᱠᱟᱱᱟᱢ ᱭᱟ? ᱵᱟᱥ, ᱵᱟᱥ᱾ ᱮᱭ, ᱚᱠᱚᱭ ᱢᱮᱥᱟᱜ ᱢᱮᱭᱟ ᱴᱤᱢ ᱨᱮ ᱟᱢ ᱫᱚ ᱭᱟ? ᱜᱳᱞᱠᱤ ᱵᱷᱮᱜᱟᱨ ᱫᱷᱟᱨᱮ, ᱟᱢ ᱛᱷᱤᱭᱟᱹᱭᱮᱫᱟᱢ ᱵᱷᱮᱜᱟᱨ ᱫᱷᱟᱨᱮ᱾ ᱡᱟᱦᱟᱱᱟᱜ ᱜᱮᱢ ᱞᱟᱹᱭ ᱠᱮᱫ, ᱤᱧ ᱟᱞᱮ ᱟᱹᱛᱩ ᱡᱩᱫᱤ ᱥᱩᱨ ᱨᱮ ᱦᱩᱭ ᱠᱚᱜ ᱥᱮ, ᱱᱚᱰᱮ ᱜᱮ ᱠᱷᱮᱞ ᱤᱧ ᱦᱮᱡ ᱠᱚᱜᱼᱟ ᱦᱩᱱᱟᱹᱝ᱾ ᱟᱸᱡᱚᱢ ᱵᱤᱱ᱾ ᱰᱟᱹᱦᱤ ᱠᱷᱟᱹᱞᱤ ᱜᱮᱭᱟ ᱯᱩᱨᱟᱹ, ᱦᱟᱱᱮ ᱧᱮᱞ ᱢᱮ᱾ ᱚ, ᱦᱳᱭ, ᱰᱟᱹᱦᱤ ᱫᱚ ᱠᱷᱟᱹᱞᱤ ᱜᱮᱭᱟ᱾ ᱰᱟᱹᱦᱤ ᱠᱷᱟᱹᱞᱤ ᱜᱮᱭᱟ᱾ ᱚᱰᱤᱭᱮᱱᱥ ᱠᱚ ᱦᱤᱡᱩᱜ ᱠᱟᱱᱟ ᱥᱮ ᱵᱟᱝ ᱜᱮ? ᱚᱰᱤᱭᱮᱱᱥ ᱫᱚ ᱯᱩᱨᱟᱹ ᱢᱮᱱᱟᱜ ᱠᱚᱣᱟ, ᱥᱤᱞᱮᱠᱴᱚᱨ ᱠᱚ ᱢᱮᱱᱟᱜ ᱠᱚᱣᱟ᱾ ᱥᱤᱞᱮᱠᱴᱚᱨ ᱠᱚ? ᱡᱩᱫᱤ ᱵᱮᱥ ᱯᱟᱨᱯᱷᱚᱨᱢᱮᱱᱥ ᱮᱢ ᱫᱮᱠᱷᱟᱣ ᱠᱷᱟᱱ ᱫᱚ ᱥᱤᱞᱮᱠᱴ ᱢᱮᱭᱟ ᱠᱚ᱾ ᱟᱪᱪᱷᱟ, ᱟᱪᱪᱷᱟ᱾ ᱱᱤᱛᱚᱜ ᱢᱮᱱᱟᱜ ᱞᱮᱭᱟ ᱵᱮᱦᱨᱟᱜᱚᱲᱟ ᱨᱮ ᱦᱟᱸᱜ᱾ ᱱᱚᱰᱮ ᱠᱚ ᱵᱟᱹᱭᱥᱟᱹᱣ ᱮᱫᱟ ᱦᱟᱣᱲᱟ ᱢᱟᱨᱠᱮᱴ, ᱦᱟᱣᱲᱟ ᱢᱟᱨᱠᱮᱴ ᱦᱤᱡᱩᱜᱼᱟ ᱦᱟᱸᱜ᱾ ᱢᱤᱱᱥ ᱟᱹᱰᱤ ᱜᱮ ᱥᱚᱥᱛᱟ ᱥᱚᱥᱛᱟ ᱣᱟᱞᱟ ᱥᱟᱢᱟᱱ ᱠᱚ ᱟᱹᱜᱩᱭᱟ ᱦᱟᱸᱜ᱾ ᱞᱩᱜᱽᱲᱤ ᱠᱚ ᱟᱯᱮ 150 ᱴᱟᱠᱟ ᱛᱮᱯᱮ ᱧᱟᱢ ᱫᱟᱲᱮᱭᱟᱜᱼᱟ, ᱯᱮᱱᱴ ᱠᱚ 200 ᱴᱟᱠᱟ ᱛᱮᱯᱮ ᱧᱟᱢ ᱫᱟᱲᱮᱭᱟᱜᱼᱟ᱾ ᱠᱣᱟᱞᱤᱴᱤ ᱨᱮᱭᱟᱜ ᱫᱚ ᱵᱟᱹᱧ ᱞᱟᱹᱭ ᱫᱟᱲᱮᱭᱟᱯᱮᱭᱟ, ᱞᱮᱠᱤᱱ ᱧᱟᱢᱚᱜᱼᱟ ᱦᱟᱸᱜ᱾ ᱛᱚ ᱢᱟᱴ ᱠᱚ ᱯᱷᱤᱞᱦᱟᱞ ᱫᱚᱠᱚ ᱞᱟᱜᱟᱣ ᱮᱫᱟ ᱦᱟᱸᱜ᱾ ᱢᱚᱝᱜᱚᱞ, ᱛᱤᱥ ᱠᱚᱛᱮ ᱞᱟᱜᱟᱜ ᱠᱟᱱᱟ ᱞᱟᱹᱭ ᱢᱮ ᱦᱟᱸᱜ? ᱥᱟᱠᱨᱟᱛ ᱠᱚ ᱞᱟᱹᱜᱤᱫ ᱥᱚᱯᱤᱝ ᱫᱚ ᱡᱟᱦᱟᱸᱭ ᱯᱮ ᱥᱟᱱᱟᱭᱮᱫ ᱯᱮᱭᱟ, ᱱᱚᱰᱮ ᱜᱮ ᱦᱤᱡᱩᱜ ᱯᱮ᱾ ᱮᱠᱫᱚᱢ ᱟᱹᱰᱤ ᱥᱚᱥᱛᱟ ᱛᱮ ᱦᱩᱭᱩᱜᱼᱟ, ᱡᱟᱦᱟᱸᱭ ᱨᱮᱱ ᱰᱷᱮᱨ ᱧᱚᱜ ᱜᱤᱫᱽᱨᱟᱹ ᱠᱚ ᱢᱮᱱᱟᱜ ᱠᱚ ᱛᱟᱯᱮᱭᱟ᱾ Kilo kilo. ᱛᱚ ᱟᱞᱮ ᱫᱚ ᱱᱚᱛᱮ ᱚᱱᱟ ᱛᱮᱜᱮ ᱞᱮ ᱦᱮᱡ ᱟᱠᱟᱱᱟ, ᱛᱚ ᱞᱮ ᱧᱮᱞᱟ ᱠᱤ ᱛᱤᱱᱟᱹᱜ ᱠᱚ ᱟᱹᱜᱩ ᱟᱠᱟᱫᱼᱟ ᱦᱟᱸᱜ, ᱟᱨ ᱠᱟᱹᱡ ᱡᱚᱢ ᱧᱚᱜ ᱠᱟᱛᱮ ᱦᱟᱸᱜ ᱚᱲᱟᱜ ᱥᱮᱱ ᱨᱩᱣᱟᱹᱲ ᱦᱩᱭᱩᱜᱼᱟ᱾ ᱡᱚᱢ ᱢᱮ ᱯᱩᱨᱟᱹ᱾ ᱡᱚᱢ ᱵᱟᱲᱟ ᱠᱟᱛᱮ ᱥᱮᱴᱮᱨ ᱠᱟᱱᱟ ᱢᱚᱝᱜᱚᱞ ᱛᱟᱠᱚ ᱚᱲᱟᱜ᱾ ᱱᱚᱰᱮ ᱠᱷᱚᱱ ᱨᱟᱱ ᱦᱟᱛᱟᱣ ᱦᱩᱭᱩᱜᱼᱟ ᱟᱨ ᱞᱚᱜᱚᱱ ᱜᱮ ᱩᱴᱷᱟᱹᱣ ᱦᱩᱭᱩᱜᱼᱟ, ᱠᱟᱹᱡ ᱟᱹᱭᱩᱵ ᱧᱚᱜ ᱠᱟᱱᱟ᱾ ᱟᱨ ᱞᱟᱹᱭ ᱢᱮ ᱰᱚᱠᱴᱚᱨ ᱥᱟᱦᱮᱵ, ᱪᱮᱫ ᱞᱮᱠᱟ ᱨᱟᱱ ᱠᱚ ᱡᱚᱢ ᱦᱩᱭᱩᱜᱼᱟ? ᱚᱠᱚᱭᱟ ᱯᱷᱳᱱ ᱮᱫ ᱫᱚ ᱥᱟᱨᱟ ᱜᱷᱟᱹᱲᱤᱡ ᱜᱮ ᱯᱷᱳᱱ ᱜᱮ ᱦᱮᱡ ᱮᱱ ᱫᱚ᱾ ᱱᱚᱣᱟ ᱫᱚ ᱵᱟᱨ ᱥᱤᱯᱤ ᱠᱟᱛᱮ ᱦᱟᱸᱜ᱾ ᱱᱚᱣᱟ ᱫᱚ ᱵᱟᱨ ᱥᱤᱯᱤ ᱟᱛᱮᱫ? ᱦᱮᱸ᱾ ᱱᱚᱣᱟ ᱫᱚ 60ᱴᱤ ᱵᱩᱲᱤ ᱵᱮᱱᱟᱣ ᱦᱩᱭᱩᱜᱼᱟ, ᱤᱭᱟᱹ ᱠᱟᱱᱟ ᱦᱟᱸᱜ᱾ 60ᱴᱤ ᱵᱚᱰᱤ ᱵᱮᱱᱟᱣ ᱦᱩᱭᱩᱜᱼᱟ᱾ ᱦᱳᱭ᱾ ᱵᱟᱨ ᱴᱟᱭᱤᱢ ᱱᱚᱣᱟ ᱦᱚᱸ ᱡᱚᱢ ᱦᱩᱭᱩᱜᱼᱟ᱾ ᱦᱳᱭ, ᱠᱷᱟᱹᱞᱤ ᱯᱮᱴ᱾ ᱦᱳᱭ᱾ ᱦᱳᱭ, ᱤᱱᱟᱹ ᱯᱚᱨ ᱴᱷᱤᱠ ᱜᱮᱭᱟ, ᱴᱷᱤᱠ ᱜᱮᱭᱟ᱾ ᱟᱹᱰᱤ ᱟᱹᱰᱤ ᱥᱟᱨᱦᱟᱣ, ᱨᱟᱱ ᱠᱚᱢ ᱦᱟᱛᱟᱣ ᱫᱤᱧᱟ ᱟᱹᱰᱤ ᱮᱰᱵᱷᱟᱱᱥ ᱨᱮ᱾ ᱱᱤᱡᱮ ᱪᱟᱞᱟᱣ ᱦᱩᱭ ᱞᱮᱱ ᱛᱟᱦᱮᱱᱟ ᱠᱷᱮᱞ ᱥᱮ, ᱛᱚ ᱯᱷᱤᱨ ᱢᱚᱝᱜᱚᱞ ᱱᱚᱰᱮ ᱜᱮ ᱛᱟᱦᱮᱱᱟ ᱵᱮᱦᱨᱟᱜᱚᱲᱟ ᱨᱮᱜᱮ, ᱢᱮᱛᱟ ᱫᱮᱭᱟ ᱠᱤ ᱠᱟᱹᱢᱤ ᱠᱟᱜ ᱛᱟᱞᱟᱝ ᱢᱮ᱾ ᱛᱚ ᱱᱤᱛᱚᱜ ᱦᱮᱡ ᱦᱩᱭᱩᱜ ᱠᱟᱱᱟ ᱟᱨ ᱱᱚᱜᱼᱚᱭ ᱨᱩᱣᱟᱹᱲ ᱦᱩᱭᱩᱜ ᱞᱟᱹᱜᱤᱫ᱾ ᱪᱚᱞᱚ, ᱪᱚᱞᱚ ᱜᱚᱢᱠᱮ᱾ ᱵᱟᱞᱟᱝ ᱵᱤᱞᱚᱢ ᱤᱫᱤᱭᱟ᱾ ᱵᱟᱞᱟᱝ ᱵᱤᱞᱚᱢᱟ᱾ ᱱᱚᱛᱮ ᱵᱤᱱ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱚᱲᱟᱜ ᱥᱮᱴᱮᱨ ᱦᱩᱭᱱᱟ ᱡᱟᱥᱴ ᱮᱠᱫᱚᱢ ᱱᱤᱛᱚᱜ ᱜᱮ᱾ ᱵᱷᱟᱹᱭ, ᱪᱮᱫ ᱯᱮ ᱞᱟᱹᱭᱟ, ᱚᱲᱟᱜ ᱦᱚᱲ ᱱᱩᱱᱟᱹᱜ ᱠᱚ ᱪᱤᱱᱛᱟᱹᱭᱮᱫᱟ᱾ ᱨᱟᱱ, ᱨᱟᱱ, ᱨᱟᱱ᱾ ᱱᱚᱣᱟ ᱫᱚ ᱨᱮᱸᱜᱮᱡ ᱞᱟᱡ ᱨᱮ, ᱱᱚᱣᱟ ᱫᱚ ᱵᱟᱨ ᱥᱤᱯᱤ ᱟᱛᱮ ᱵᱟᱨ ᱵᱮᱲᱟ, ᱟᱨ ᱱᱚᱣᱟ ᱦᱚᱸ ᱨᱮᱸᱜᱮᱡ ᱞᱟᱡ ᱨᱮ᱾ ᱱᱩᱭ ᱴᱷᱤᱠᱟᱹ ᱜᱮ ᱵᱟᱭ ᱫᱟᱲᱮᱭᱟᱜᱼᱟ ᱞᱚᱜᱚᱱ ᱫᱷᱟᱨᱟ ᱠᱤ ᱪᱮᱫ ᱞᱮᱠᱟ ᱡᱚᱢ ᱦᱩᱭᱩᱜᱼᱟ ᱢᱮᱱᱛᱮ, ᱛᱚ ᱯᱷᱤᱨᱤᱧ ᱞᱟᱹᱭ ᱟᱫᱮᱭᱟ᱾ ᱪᱟ ᱵᱮᱱᱟᱣ ᱢᱮ ᱫᱩᱥᱮ᱾ ᱱᱮᱛᱟᱨ ᱨᱮᱭᱟᱲ ᱫᱤᱱ ᱨᱮ ᱱᱩᱱᱟᱹᱜ ᱨᱮᱭᱟᱲ ᱵᱩᱡᱷᱟᱹᱜ ᱠᱟᱱᱟ, ᱫᱚᱢᱮ ᱜᱮ ᱮᱠᱫᱚᱢ᱾ ᱛᱚ ᱟᱹᱰᱤ ᱥᱞᱳ ᱥᱞᱳ ᱦᱤᱡᱩᱜ ᱠᱟᱱ ᱛᱟᱦᱮᱱᱟ, ᱵᱷᱟᱹᱭ ᱠᱟᱱᱠᱟᱱᱟᱜ ᱠᱟᱱᱟ ᱛᱤ ᱠᱚ᱾ ᱟᱨ ᱤᱧ ᱢᱟ ᱰᱚᱵᱚᱞ ᱡᱮᱠᱮᱴ ᱛᱮᱦᱮᱧ ᱵᱟᱹᱧ ᱞᱟᱜᱟᱣ ᱞᱮᱜᱼᱟ, ᱵᱟᱠᱷᱟᱱ ᱱᱚᱨᱢᱟᱞᱤ ᱡᱚᱠᱷᱚᱱ ᱜᱟᱹᱰᱤᱧ ᱞᱟᱜᱟᱭᱟ ᱛᱚ ᱯᱷᱤᱨ ᱰᱚᱵᱚᱞ ᱡᱮᱠᱮᱴ ᱜᱤᱧ ᱞᱟᱜᱟᱣᱟ, ᱢᱤᱫᱴᱟᱝ ᱱᱚᱝᱠᱟᱱᱟᱜ ᱦᱩᱰᱤ ᱛᱟᱦᱮᱱᱟ, ᱩᱯᱚᱨ ᱥᱮ ᱡᱮᱠᱮᱴ ᱛᱟᱦᱮᱱᱟ, ᱛᱟᱠᱤ ᱮᱠᱫᱚᱢ ᱦᱚᱭ ᱜᱮ ᱵᱟᱝ ᱯᱟᱨᱚᱢᱚᱜ ᱢᱟ᱾ ᱟᱨ ᱱᱤᱛᱚᱜ ᱫᱚ ᱪᱮᱫ ᱯᱮ ᱞᱟᱹᱭᱟ, ᱱᱚᱣᱟ ᱱᱚᱨᱢᱟᱞ ᱟᱜ ᱜᱮ ᱦᱩᱰᱤ ᱠᱟᱱᱟ ᱥᱮ, ᱛᱚ ᱯᱷᱤᱨ ᱯᱩᱨᱟᱹ ᱯᱟᱨᱚᱢᱚᱜ ᱠᱟᱱᱟ ᱦᱚᱭ ᱠᱚ᱾